ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱮᱦᱮᱧ ᱫᱚ ᱟᱞᱮ ᱞᱮ ᱦᱮᱡ ᱠᱟᱱᱟ, ᱵᱟᱲᱟᱭ ᱜᱮᱭᱟ ᱯᱮ ᱚᱠᱟ ᱨᱮᱞᱮ ᱦᱮᱡ ᱠᱟᱱᱟ, ᱚᱱᱟ ᱫᱚ ᱦᱩᱭᱩᱜ ᱠᱟᱱᱟ ᱵᱟᱯᱞᱟ ᱚᱲᱟᱜ᱾ ᱦᱟᱯᱳᱭ, ᱵᱟᱯᱞᱟ ᱚᱲᱟᱜ ᱨᱮᱞᱮ ᱦᱮᱡ ᱠᱟᱱᱟ, ᱡᱮ ᱦᱟᱱᱟ ᱱᱟᱛᱮ ᱦᱩᱭᱩᱜ ᱠᱟᱱᱟ ᱵᱟᱯᱞᱟ ᱚᱲᱟᱜ᱾ I am very sorry ᱡᱮ ᱤᱧ ᱫᱚ ᱵᱟᱯᱞᱟ ᱚᱲᱟᱜ ᱫᱚ ᱵᱟᱹᱧ, ᱛᱚᱵᱮ ᱱᱤᱛᱚᱜ ᱫᱚ ᱠᱟᱛᱷᱟ ᱦᱩᱭᱩᱜ ᱠᱟᱱᱟ ᱡᱮ ᱵᱟᱹᱦᱩ ᱠᱩᱲᱤ ᱞᱮ ᱧᱟᱢ ᱠᱚᱣᱟ, ᱪᱟᱞᱟᱣ ᱟᱠᱟᱱ᱾ ᱟᱨ ᱱᱚᱝᱠᱟ ᱫᱚ ᱢᱮᱱᱟᱜ ᱠᱚᱣᱟ ᱞᱟᱦᱟ ᱥᱮᱫ ᱠᱚ ᱤᱫᱤᱭᱮᱫ ᱠᱚᱣᱟ, ᱦᱳᱭ᱾ ᱢᱟᱱᱮ ᱩᱱᱠᱩ ᱦᱟᱱᱛᱮ ᱨᱮ ᱠᱚᱲᱟ ᱠᱚ ᱢᱮᱱᱟᱜ ᱠᱚᱣᱟ ᱩᱱᱠᱩ, ᱟᱨ ᱠᱩᱲᱤ ᱠᱚᱫᱚ ᱦᱟᱱᱟ ᱦᱟᱱᱛᱮ ᱠᱚ ᱪᱟᱞᱟᱣ ᱮᱱᱟ᱾ ᱟᱹᱰᱤ ᱠᱟᱡᱟᱠ ᱠᱚ ᱪᱮᱥᱴᱟ ᱠᱮᱫᱟ ᱡᱮ ᱱᱟᱥᱮ ᱱᱟᱥᱮ ᱠᱟᱛᱷᱟ ᱨᱚᱲ ᱞᱟᱹᱜᱤᱫ᱾ ᱮᱱᱠᱷᱟᱱ ᱱᱩᱠᱩ ᱵᱟᱹᱨᱩ, ᱦᱮᱸ, ᱫᱚᱨᱠᱟᱨ ᱵᱟᱝ᱾ ᱱᱩᱠᱩ ᱯᱟᱜᱽᱞᱟ ᱫᱚ ᱵᱟᱠᱚ ᱵᱟᱲᱟᱭᱟ, ᱱᱚᱝᱠᱟ ᱫᱚ ᱵᱟᱝ ᱦᱩᱭᱩᱜᱼᱟ᱾ ᱠᱩᱲᱤ ᱯᱟᱴᱟ ᱫᱚ ᱥᱚᱦᱚᱡ ᱠᱟᱢ ᱫᱚ ᱵᱟᱝ ᱠᱟᱱᱟ᱾ ᱩᱱᱠᱩ ᱪᱮᱫ ᱤᱧ ᱵᱩᱡᱷᱟᱹᱣ ᱠᱟᱱᱟ? ᱟᱯᱮ ᱜᱮ ᱠᱚᱢᱮᱱᱴ ᱨᱮ ᱞᱟᱹᱭ ᱮᱠᱟᱞ ᱠᱚᱯᱮ᱾ ᱵᱟᱨ ᱢᱟᱥᱮ᱾ ᱵᱟᱢ ᱞᱟᱹᱭ ᱫᱤᱧ ᱫᱚ᱾ ᱠᱟᱛᱷᱟ ᱦᱩᱭᱩᱜ ᱠᱟᱱᱟ, ᱢᱤᱫᱴᱮᱱ ᱠᱩᱲᱤ ᱞᱮ ᱯᱟᱸᱡᱟ ᱯᱟᱸᱡᱟ ᱟᱹᱰᱤ ᱜᱮᱧ ᱠᱩᱥᱤ ᱠᱮᱫᱮᱭᱟ, ᱵᱩᱡᱽ ᱠᱮᱫᱟᱢ? ᱟᱫᱚ ᱩᱱᱤᱭ ᱢᱮᱱᱫᱟ ᱡᱮ, "ᱯᱩᱨᱟᱹ ᱡᱟᱢ ᱧᱩᱭᱟ, ᱯᱩᱨᱟᱹ᱾ ᱯᱩᱨᱟᱹ ᱜᱮ ᱱᱚᱰᱮ ᱫᱚ ᱥᱤ ᱠᱟᱱᱟ᱾ ᱢᱟᱥᱮ ᱞᱟᱹᱭ ᱢᱮ᱾ ᱟᱫᱚ ᱟᱢ ᱡᱩᱫᱤᱢ ᱫᱩᱞᱟᱹᱲᱤᱧ ᱠᱷᱟᱡ, ᱵᱟᱠᱷᱟᱡ ᱫᱚ, ᱯᱟᱹᱣᱨᱟᱹ ᱧᱩ ᱠᱚ᱾ ᱦᱮᱸ, ᱪᱮᱫ ᱞᱮᱠᱟ ᱟᱢᱟᱜ ᱵᱷᱟᱥᱚᱱ ᱵᱟᱝ ᱪᱟᱵᱟ, ᱤᱧ ᱫᱚᱧ ᱵᱟᱲᱟᱭ ᱜᱮᱭᱟ᱾ ᱛᱚ, ᱜᱤᱫᱽᱨᱟᱹ ᱠᱚ, ᱤᱧ ᱫᱚ, ᱢᱟᱱᱮ, ᱱᱩᱠᱩ ᱫᱚ ᱦᱩᱭᱩᱜ ᱠᱟᱱᱟ, ᱤᱧ ᱢᱮᱱ ᱵᱤᱥᱚᱭ ᱫᱚᱧ ᱵᱩᱡᱷᱟᱹᱣ ᱟᱯᱮ ᱠᱟᱱᱟ ᱡᱮ, ᱤᱧ ᱫᱚ ᱵᱟᱝ ᱠᱟᱹᱱᱟᱹᱧ᱾ ᱦᱮᱸ, ᱪᱮᱫ ᱞᱮᱠᱟ? ᱤᱧ ᱫᱚ ᱟᱞᱚᱢ ᱚᱱᱠᱟᱧᱟ᱾ ᱫᱮ ᱥᱟᱞᱟ ᱯᱟᱹᱣᱨᱟᱹ ᱧᱩ ᱦᱚᱪᱚᱧ ᱢᱮ᱾ ᱟᱢᱮᱢ ᱢᱮᱱ ᱠᱮᱫᱟ ᱮᱱᱟᱱ ᱯᱟᱹᱣᱨᱟᱹ ᱧᱩ ᱵᱟᱝ ᱴᱷᱤᱠᱟ, ᱚᱱᱟ ᱯᱟᱹᱣᱨᱟᱹᱢ ᱧᱩᱭᱟ ᱢᱟᱱᱮ? ᱚᱱᱟ ᱫᱚ ᱵᱩᱡᱷᱟᱹᱣ᱾ ᱮᱭ, ᱟᱯᱮ ᱫᱚ ᱮᱭ, ᱚᱪᱚᱜ ᱟᱢ, ᱚᱪᱚᱜ ᱟᱢ, ᱚᱪᱚᱜ ᱟᱢ, ᱚᱪᱚᱜ ᱟᱢ, ᱚᱪᱚᱜ ᱟᱢ᱾ ᱟᱯᱮ ᱜᱮ ᱢᱮᱱ ᱢᱮᱥᱮ᱾ ᱜᱤᱫᱽᱨᱟᱹ ᱠᱚ, ᱱᱩᱭ ᱵᱚᱞᱮ ᱯᱟᱹᱣᱨᱟᱹ ᱵᱟᱭ ᱵᱟᱹᱜᱤ ᱠᱮᱫᱟᱭ, ᱟᱨ ᱠᱷᱚᱡᱚᱜ ᱠᱟᱱᱟ ᱯᱟᱹᱣᱨᱟᱹ᱾ ᱟᱯᱮ ᱜᱮ ᱡᱟᱦᱟᱱᱟᱜ ᱢᱮᱛᱟᱭ ᱯᱮ᱾ ᱛᱚ, ᱜᱤᱫᱽᱨᱟᱹ ᱠᱚ, ᱢᱟᱱᱮ, ᱵᱤᱥᱚᱭ ᱫᱚ ᱦᱩᱭᱩᱜ ᱠᱟᱱᱟ ᱡᱮ, ᱱᱩᱠᱩ ᱟᱨᱠᱤ ᱪᱟᱹᱴᱩᱣᱟᱹ ᱜᱤᱫᱽᱨᱟᱹ ᱠᱟᱱᱟ ᱠᱚ ᱱᱩᱠᱩ ᱤᱧ ᱫᱚ ᱵᱟᱝ ᱠᱟᱹᱱᱟᱹᱧ, ᱩᱱᱠᱩ ᱠᱟᱱᱟ ᱠᱚ᱾ ᱟᱪᱪᱷᱟ ᱢᱟ, ᱟᱪᱪᱷᱟ ᱢᱟ, ᱟᱞᱟᱝ ᱫᱚᱞᱟᱝ ᱫᱩᱥᱛᱚ ᱠᱟᱱᱟ ᱞᱟᱝ᱾ ᱦᱳᱭ᱾ ᱦᱮᱸ, ᱩᱱᱠᱩ ᱢᱮᱱᱟᱜ ᱠᱚᱣᱟ ᱪᱟᱹᱴᱩ ᱜᱤᱫᱽᱨᱟᱹ, ᱩᱱᱠᱩ ᱦᱟᱱᱛᱮ ᱨᱮ᱾ ᱦᱳᱭ, ᱩᱱᱠᱩ ᱫᱚ ᱦᱟᱱᱟ ᱦᱟᱱᱛᱮ ᱠᱚ ᱪᱟᱞᱟᱣ ᱮᱱᱟ ᱠᱩᱲᱤ ᱜᱤᱫᱽᱨᱟᱹ ᱠᱚ, ᱩᱱᱠᱩ ᱵᱟᱯᱮ ᱧᱮᱞ ᱧᱟᱢ ᱠᱚᱣᱟ, ᱟᱹᱰᱤ ᱡᱷᱟᱹᱞ ᱠᱚ ᱪᱟᱞᱟᱣ ᱮᱱᱟ᱾ ᱦᱟᱱᱟ ᱚᱴᱳ ᱪᱟᱞᱟᱜ ᱠᱟᱱ, ᱵᱟᱯᱮ ᱧᱮᱞ ᱧᱟᱢ ᱮᱫᱟ᱾ ᱦᱳᱭ, ᱟᱫᱚ ᱩᱱᱠᱩ ᱠᱩᱲᱤ ᱠᱚ ᱯᱟᱸᱡᱟᱭᱮᱫ ᱠᱚ ᱛᱟᱦᱮᱱᱟ ᱩᱱᱠᱩ᱾ ᱤᱧ ᱫᱚ ᱵᱟᱝ, ᱠᱷᱟᱹᱞᱤ ᱟᱢ ᱫᱚ, ᱟᱨᱮ ᱩᱱᱠᱩ ᱭᱟ, ᱩᱱᱠᱩ᱾ ᱦᱳᱭ, ᱦᱳᱭ᱾ ᱦᱳᱭ᱾ ᱟᱨᱠᱤ ᱤᱯᱴᱤᱡᱤᱝ, ᱤᱝᱞᱤᱥ ᱛᱮᱠᱚ ᱢᱮᱛᱟᱜᱼᱟ ᱤᱯᱴᱤᱡᱤᱝ᱾ ᱟᱨ ᱚᱱᱟ ᱟᱯᱮ ᱠᱚᱢᱮᱱᱴ ᱨᱮ ᱞᱟᱹᱭ ᱯᱮ ᱡᱮ ᱤᱯᱴᱤᱡᱤᱝ ᱡᱤᱱᱤᱥ ᱛᱤᱱᱟᱹᱜ ᱵᱷᱟᱜᱮᱭᱟ ᱥᱮ ᱵᱟᱹᱲᱤᱡᱟ, ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱫᱚᱞᱮ ᱥᱚᱜᱚᱭ ᱠᱟᱜ ᱞᱮᱜᱮ ᱵᱚᱱ᱾ ᱟᱨ ᱱᱤᱛᱚᱜ ᱫᱚᱞᱮ ᱪᱟᱞᱟᱜ ᱠᱟᱱᱟ ᱥᱚᱜᱚᱭ ᱞᱟᱹᱜᱤᱫ, ᱢᱮᱱᱠᱷᱟᱱ ᱠᱩᱲᱤ ᱢᱟᱠᱚ ᱫᱟᱹᱲ ᱪᱟᱵᱟ ᱠᱮᱫ᱾ ᱟᱨᱦᱚᱸ ᱢᱮᱱᱟᱜ ᱠᱚᱣᱟ, ᱚᱱᱟ ᱫᱚ ᱥᱚᱢᱚᱥᱥᱟ ᱫᱚ ᱵᱟᱝ ᱠᱟᱱᱟ᱾ ᱟᱫᱚ ᱠᱩᱲᱤ ᱜᱮ ᱞᱟᱜᱟᱭᱟ ᱥᱚᱜᱚᱭ ᱞᱟᱹᱜᱤᱫ, ᱚᱠᱚᱭ ᱢᱮᱱ ᱠᱮᱫᱟ? ᱟᱢ ᱢᱮᱱᱟᱢᱟ ᱪᱮᱫ ᱞᱟᱹᱜᱤᱫ? ᱪᱟᱞᱟᱜ ᱢᱮᱭᱟ, ᱪᱟᱞᱟᱜ ᱠᱟᱱᱟ ᱭᱟ᱾ ᱵᱚᱱᱫᱚ ᱠᱮᱫᱟᱹᱧ ᱵᱷᱤᱰᱤᱭᱳ, ᱵᱚᱱᱫᱚ ᱠᱮᱫᱟᱹᱧ᱾ ᱢᱤᱫᱴᱮᱡ ᱦᱚᱯᱚᱱ ᱠᱚ ᱥᱟᱹᱲᱤ ᱞᱟᱝ ᱠᱚᱭᱮᱭᱟ, ᱵᱟᱥ ᱦᱩᱭᱱᱟ᱾